ing ᱨᱮᱱᱟᱜ ᱟᱨᱦᱚᱸ ᱡᱟᱦᱟᱸ ᱨᱩᱞᱥ ᱠᱚ ᱵᱟᱹᱠᱤ ᱛᱟᱦᱮᱸ ᱠᱟᱱᱟ, ᱚᱱᱟ ᱨᱩᱞᱥ ᱟᱹᱜᱩ ᱠᱟᱛᱮ ᱜᱮ ᱛᱮᱦᱮᱧᱟᱜ ᱱᱚᱣᱟ ᱵᱷᱤᱰᱤᱭᱳ ᱫᱚ ᱥᱟᱯᱲᱟᱣ ᱟᱠᱟᱱᱟ᱾ ᱛᱮᱦᱮᱧᱟᱜ ᱵᱷᱤᱰᱤᱭᱳ ᱨᱮᱫᱚ ᱵᱟᱨᱭᱟ ing rules ᱛᱟᱦᱮᱱ ᱠᱟᱱᱟ᱾ ᱢᱤᱫᱴᱟᱝ ᱫᱚ ᱦᱩᱭᱩᱜ ᱠᱟᱱᱟ CVC ᱡᱩᱫᱤ ᱛᱟᱦᱮᱱᱟ, ᱥᱤᱝᱜᱮᱞ ᱣᱟᱨᱰ ᱜᱮ ᱛᱟᱦᱮᱱᱟ, ᱱᱚᱣᱟ ᱫᱚ ᱢᱳᱱᱳᱥᱤᱞᱟᱵᱤᱠ ᱣᱟᱨᱰ ᱪᱮᱛᱟᱱ ᱜᱮ ᱱᱚᱣᱟ ᱠᱚᱫᱚ ᱢᱮᱠᱥᱤᱢᱟᱢ ᱤᱭᱩᱡᱮᱥ ᱚᱱᱟ ᱨᱮᱱᱟᱜ ᱜᱮ ᱨᱩᱞᱥ ᱫᱚᱧ ᱞᱟᱹᱭᱫᱟ᱾ ᱛᱚ ᱚᱱᱟ ᱢᱳᱱᱳᱥᱤᱞᱟᱵᱤᱠ ᱣᱟᱨᱰ, ᱢᱳᱱᱳᱥᱤᱞᱟᱵᱤᱠ ᱢᱟᱱᱮ ᱡᱟᱦᱟᱸ ᱫᱚ ᱢᱤᱫ ᱫᱷᱟᱣ ᱛᱮᱜᱮ ᱮᱠᱫᱚᱢ ᱨᱚᱲ ᱥᱚᱢᱚᱭ ᱢᱤᱫ ᱫᱷᱟᱣ ᱛᱮᱜᱮ ᱴᱳᱴᱟᱞᱤ ᱚᱱᱟ ᱵᱷᱟᱨᱵ ᱫᱚ ᱢᱤᱫ ᱥᱟᱶ ᱛᱮᱜᱮ ᱩᱰᱩᱠᱚᱜ ᱠᱟᱱᱟ᱾ ᱮᱱᱰ ᱟᱜᱮᱱ ᱨᱤᱢᱮᱢᱵᱟᱨ, ing ᱫᱚ ᱚᱞᱣᱮᱡ ᱵᱷᱟᱨᱵ ᱪᱮᱛᱟᱱ ᱜᱮ ᱦᱩᱭᱩᱜ ᱠᱟᱱᱟ᱾ ᱱᱟᱣᱩᱱ, ᱯᱨᱳᱱᱟᱣᱩᱱ, ᱠᱚᱱᱡᱟᱝᱥᱚᱱ, ᱮᱰᱡᱮᱠᱴᱤᱵᱷ, ᱚᱱᱟ ᱫᱚ ᱚᱠᱟ ᱠᱚᱨᱮ ᱦᱚᱸ ᱵᱟᱝᱜᱮ᱾ ᱡᱟᱥᱴ ᱣᱟᱨᱰ ᱯᱮ ᱧᱮᱞᱟ, ᱡᱩᱫᱤ ᱚᱱᱟ ᱫᱚ ᱵᱷᱟᱨᱵ ᱨᱮᱱᱟᱜ ᱮ ᱠᱟᱹᱢᱤ ᱠᱟᱱᱟ, ᱮᱱᱠᱷᱟᱱ ᱚᱱᱟ ᱵᱷᱟᱨᱵ ᱪᱮᱛᱟᱱ ᱜᱮ ing ᱦᱩᱭᱩᱜ ᱠᱟᱱᱟ᱾ ᱦᱳᱣᱟᱭ? ᱵᱤᱠᱚᱡᱽ ing ᱫᱚ ᱦᱩᱭᱩᱜ ᱠᱟᱱᱟ ᱠᱚᱱᱴᱤᱱᱤᱭᱩᱣᱟᱥ ᱯᱷᱚᱨᱢ ᱨᱮᱱᱟᱜ ᱣᱟᱨᱰ ᱮ ᱛᱮᱭᱟᱨᱟ᱾ ᱟᱨ ᱠᱚᱱᱴᱤᱱᱤᱭᱩᱣᱟᱥ ᱢᱟᱱᱮ ᱫᱚ ᱪᱮᱫ ᱦᱩᱭᱩᱜ ᱠᱟᱱᱟ? ᱚᱱᱟ ᱫᱚ ᱠᱟᱹᱢᱤ ᱩᱱ ᱥᱚᱢᱚᱭ ᱞᱮᱛᱟᱲᱚᱜ ᱠᱟᱱᱟ ᱥᱮ ᱵᱟᱝ, ᱠᱟᱹᱢᱤ ᱩᱱ ᱥᱚᱢᱚᱭ ᱠᱚᱱᱴᱤᱱᱤᱭᱩ ᱦᱟᱞᱚᱛ ᱨᱮ ᱢᱮᱱᱟᱜᱼᱟ ᱥᱮ ᱵᱟᱝ, ᱠᱟᱹᱢᱤ ᱪᱟᱞᱟᱜ ᱠᱟᱱᱟ ᱥᱮ ᱵᱟᱝ, ᱚᱱᱟ ᱪᱚᱞᱛᱤ ᱦᱟᱞᱚᱛ ᱨᱮᱱᱟᱜ ᱠᱟᱛᱷᱟ ᱜᱮ ing words ᱫᱚ᱾ ᱮᱱᱠᱷᱟᱱ ᱚᱱᱟ ᱫᱚ ᱪᱮᱫ ᱦᱩᱭᱩᱜᱼᱟ? ᱰᱮᱯᱷᱤᱱᱮᱴᱞᱤ ᱚᱱ ᱫᱟ ᱵᱷᱟᱨᱵ᱾ ᱛᱚ ᱵᱷᱟᱨᱵ ᱡᱩᱫᱤ ᱢᱳᱱᱳᱥᱤᱞᱟᱵᱤᱠ ᱛᱟᱦᱮᱱ ᱠᱟᱱᱟ ᱮᱱᱰ ᱚᱱᱟ ᱢᱳᱱᱳᱥᱤᱞᱟᱵᱤᱠ ᱨᱮᱱᱟᱜ ᱡᱟᱦᱟᱸ ᱯᱮᱴᱟᱨᱱ ᱛᱟᱦᱮᱱ ᱠᱟᱱᱟ, CVC, ᱡᱩᱫᱤ ᱱᱚᱝᱠᱟᱱᱟᱜ ᱯᱮᱴᱟᱨᱱ ᱛᱟᱦᱮᱱ ᱠᱟᱱᱟ, C ᱢᱟᱱᱮ ᱫᱚ ᱦᱩᱭᱩᱜ ᱠᱟᱱᱟ ᱠᱚᱱᱥᱚᱱᱮᱱᱴ, V ᱢᱟᱱᱮ ᱦᱩᱭᱩᱜ ᱠᱟᱱᱟ ᱵᱷᱟᱣᱮᱞ, and C is again consonant. Like in this case, P consonant, U is vowel, T is consonant. ᱮᱱᱠᱷᱟᱱ ᱨᱤᱢᱮᱢᱵᱟᱨ, ing ᱞᱟᱦᱟᱨᱮ, ing ᱠᱚᱨᱟᱣ ᱞᱟᱦᱟ ᱨᱮᱜᱮ ᱱᱚᱣᱟ ᱡᱟᱦᱟᱸ ᱞᱟᱥᱴ ᱟᱞᱯᱷᱟᱵᱮᱴ ᱢᱮᱱᱟᱜᱼᱟ, ᱚᱱᱟ ᱨᱤᱯᱤᱴᱚᱜᱼᱟ᱾ Okay, remember, this will repeat. ᱛᱚ ing ᱥᱚᱢᱚᱭ ᱪᱤᱠᱟᱹᱜ ᱠᱟᱱᱟ? You will write PUT, ᱚᱱᱟ ᱛᱚ ᱚᱞᱚᱜ ᱜᱮᱭᱟ, then again TING. ᱛᱚ ᱣᱟᱨᱰ ᱫᱚ ᱯᱩᱴᱤᱝ ᱛᱮᱭᱟᱨᱮᱱᱟ᱾ ᱳᱠᱮ, ᱞᱟᱭᱤᱠᱣᱟᱭᱤᱡ PU, ᱥᱚᱨᱤ, ᱱᱚᱣᱟ ᱫᱚ ᱱᱚᱰᱮ ᱱᱚᱴ ᱮᱯᱞᱤᱠᱮᱵᱚᱞ, ᱱᱚᱰᱮ ᱫᱚ ᱚᱞᱨᱮᱰᱤ L ᱛᱟᱦᱮᱸ ᱠᱟᱱᱟ, ᱚᱞᱨᱮᱰᱤ L ᱢᱮᱱᱟᱜᱼᱟ, ᱛᱚ ᱴᱨᱤᱯᱚᱞ L ᱫᱷᱟᱹᱵᱤᱡ ᱫᱚ ᱵᱟᱝ ᱪᱟᱞᱟᱜ ᱠᱟᱱᱟ, because this is not in the CVC form. CVCC form ᱛᱮᱭᱟᱨᱮᱱᱟ᱾ ᱡᱚᱠᱷᱚᱱ CVCC form ᱛᱮᱭᱟᱨᱮᱱᱟ, ᱢᱟᱱᱮ ᱱᱚᱣᱟ ᱯᱷᱚᱨᱢ ᱠᱷᱚᱱ ᱫᱚ ᱥᱟᱦᱟᱜ ᱠᱟᱱᱟ, ᱮᱱᱠᱷᱟᱱ it will become, ᱚᱱᱟ ᱣᱟᱨᱰ ᱜᱮ ᱛᱟᱦᱮᱱᱟ, and ing. Okay, remember, ᱚᱠᱟᱨᱮ CVC ᱡᱩᱫᱤ ᱥᱩᱫᱷᱩ ᱤᱱᱟᱹ ᱥᱩᱢᱩᱝ ᱛᱟᱦᱮᱱ ᱠᱟᱱᱟ, then repeat the last alphabet. But already ᱡᱩᱫᱤ ᱚᱱᱟ ᱰᱚᱵᱚᱞ ᱨᱮᱜᱮ ᱛᱟᱦᱮᱱ ᱠᱟᱱᱟ, ᱚᱞᱨᱮᱰᱤ ᱡᱩᱫᱤ ᱰᱚᱵᱚᱞ ᱨᱮ ᱛᱟᱦᱮᱱ ᱠᱟᱱᱟ and it is not following CVC rule, last ᱨᱮᱱᱟᱜ C ᱫᱚ ᱰᱚᱵᱚᱞ ᱢᱮᱱᱟᱜᱼᱟ, CC ᱢᱮᱱᱟᱜᱼᱟ, ᱛᱚ ᱥᱤᱢᱯᱚᱞ ING rule. ᱫᱮᱱ ᱱᱚᱜᱼᱚ ᱱᱚᱰᱮ SIT, ᱥᱤᱴ, ᱫᱩᱲᱩᱵ ᱢᱮ᱾ This is a rule, ᱢᱤᱫᱴᱟᱝ ᱵᱷᱟᱨᱵ ᱠᱟᱱᱟ, ᱠᱟᱹᱢᱤ ᱫᱚ ᱪᱮᱫ ᱠᱟᱱᱟ? ᱵᱷᱟᱨᱵ ᱠᱟᱱᱟ, ᱵᱷᱟᱨᱵ ᱢᱟᱱᱮ ᱫᱩᱲᱩᱵ ᱨᱮᱱᱟᱜ ᱫᱚ ᱢᱤᱫᱴᱟᱝ ᱠᱟᱹᱢᱤ ᱠᱟᱱᱟ᱾ ᱮᱱᱠᱷᱟᱱ S ᱫᱚ C ᱛᱟᱦᱮᱸ ᱠᱟᱱᱟ, I ᱫᱚ ᱵᱷᱟᱣᱮᱞ ᱠᱟᱱᱟ and T is again consonant. ᱛᱚ CVC rule ᱱᱚᱰᱮ ᱫᱚ ᱮᱯᱞᱤᱠᱮᱵᱚᱞ ᱠᱟᱱᱟ᱾ Okay, this is not applicable in this case and ᱱᱚᱣᱟ ᱨᱮᱦᱚᱸ ᱮᱯᱞᱤᱠᱮᱵᱚᱞ ᱢᱮᱱᱟᱜᱼᱟ᱾ ᱮᱱᱠᱷᱟᱱ ᱪᱤᱠᱟᱹᱜᱼᱟ? S, I, T, one more T, T, I, N, G. ᱛᱚ what about this? E, A, T, double T ᱦᱩᱭᱩᱜᱼᱟ ᱱᱚᱣᱟ ᱨᱩᱞ ᱯᱷᱚᱞᱳ ᱠᱟᱛᱮ ᱥᱮ ᱵᱟᱝ ᱦᱩᱭᱩᱜᱼᱟ? ᱧᱮᱞ ᱯᱮ, ᱱᱚᱰᱮᱱᱟᱜ ᱫᱚ ᱪᱮᱫ ᱠᱟᱱᱟ? E is vowel, A is vowel and T is consonant. ᱛᱚ ᱱᱚᱣᱟ ᱨᱩᱞ ᱫᱚ ᱵᱟᱭ ᱯᱷᱚᱞᱳᱭᱮᱫᱟ, and ᱱᱚᱣᱟ ᱨᱩᱞ ᱵᱟᱝ ᱯᱷᱚᱞᱳ ᱞᱮᱱᱠᱷᱟᱱ ᱜᱮ ᱥᱤᱢᱯᱞᱤ ING. ᱛᱚ ᱤᱴ ᱨᱮᱱᱟᱜ ᱫᱚ ᱪᱤᱠᱟᱹᱜᱼᱟ? E, A, T, I, N, G. ᱛᱚ this is the ING rule in case of CVC words. Okay, CVC ᱛᱟᱦᱮᱸ ᱞᱮᱱᱠᱷᱟᱱ ᱞᱟᱥᱴ ᱟᱞᱯᱷᱟᱵᱮᱴ ᱡᱟᱦᱟᱸ ᱢᱮᱱᱟᱜᱼᱟ ᱚᱱᱟ ᱨᱤᱯᱤᱴᱚᱜ ᱠᱟᱱᱟ᱾ ᱱᱚᱰᱮ ᱫᱚ ᱵᱟᱝ, ᱱᱚᱣᱟᱴᱟᱜ, ᱚᱱᱟ ᱫᱚ ᱨᱤᱯᱤᱴᱚᱜ ᱠᱟᱱᱟ᱾ ᱛᱚ ᱚᱱᱟ ᱫᱚ ᱡᱟᱥᱴ ᱱᱚᱣᱟᱴᱟᱜ ᱡᱤᱱᱤᱥ ᱵᱚᱱ ᱧᱮᱞᱟ, CVC ᱢᱮᱱᱟᱜᱼᱟ ᱮᱱᱠᱷᱟᱱ ᱵᱟᱝ᱾ ᱱᱮᱠᱥᱴ ᱫᱚ ᱟᱨ ᱢᱤᱫᱴᱟᱝ ᱨᱩᱞ ᱠᱟᱱᱟ, word ending with IE. IE ᱨᱮᱫᱚ ᱵᱟᱨᱭᱟ ᱯᱮᱴᱟᱨᱱ ᱤᱧ ᱢᱮᱱᱫᱟ, ᱢᱤᱫᱴᱟᱝ ᱫᱚ ᱢᱤᱫᱴᱟᱝ S ᱤᱧ ᱮᱢᱟᱜ ᱠᱟᱱᱟ, ᱢᱤᱫᱴᱟᱝ ᱫᱚ S ᱵᱟᱹᱧ ᱮᱢᱟᱜ ᱠᱟᱱᱟ᱾ ᱱᱚᱣᱟ S ᱢᱮᱱᱟᱜ ᱢᱟᱱᱮ ᱚᱱᱟ ᱫᱚ ᱰᱤᱱᱳᱴ ᱫᱟᱭ ᱤᱱᱟᱹ ᱞᱟᱦᱟ ᱨᱮᱱᱟᱜ ᱡᱟᱦᱟᱸ ᱣᱟᱨᱰ ᱢᱮᱱᱟᱜᱼᱟ, ᱡᱟᱦᱟᱸᱭ ᱠᱟᱹᱢᱤ ᱠᱟᱱᱟᱭ, ᱠᱟᱹᱢᱤ ᱫᱚ ᱰᱮᱯᱷᱤᱱᱮᱴᱞᱤ ᱢᱤᱫᱴᱮᱱ ᱫᱚ ᱥᱟᱵᱡᱮᱠᱴ ᱫᱚ ᱛᱟᱦᱮᱱ ᱜᱮᱭᱟ ᱥᱮ᱾ ᱛᱚ ᱞᱟᱭᱤᱡ, ᱱᱚᱰᱮ ᱫᱚ ᱞᱟᱭᱤᱡ ᱢᱟᱱᱮ ᱮᱲᱮ ᱠᱟᱛᱷᱟ ᱦᱚᱸ ᱢᱮᱱ ᱜᱟᱱᱚᱜᱼᱟ, ᱟᱨ ᱞᱟᱭ ᱢᱟᱱᱮ ᱫᱚ ᱟᱨ ᱢᱤᱫᱴᱟᱝ ᱢᱮᱱᱟᱜᱼᱟ ᱜᱤᱛᱤᱡ ᱠᱟᱱᱟᱭ᱾ ᱛᱚ ᱵᱟᱨᱭᱟ ᱜᱮ ᱞᱟᱭ ᱫᱚ ᱞᱟᱭ ᱜᱮ ᱦᱩᱭᱩᱜ ᱠᱟᱱᱟ᱾ ᱵᱟᱴ ᱱᱚᱣᱟ ᱵᱷᱟᱨᱵ ᱞᱟᱦᱟᱨᱮ ᱡᱟᱦᱟᱸᱭ ᱠᱟᱹᱢᱤᱭᱟᱱ ᱦᱚᱲ ᱠᱟᱱᱟᱭ ᱥᱮ ᱥᱟᱵᱡᱮᱠᱴ ᱠᱟᱱᱟᱭ, okay, the one who is doing the word, ᱡᱟᱦᱟᱸᱭ ᱠᱚᱨᱟᱣ ᱫᱟᱭ, ᱟᱜᱟᱨ ᱩᱱᱤ ᱡᱩᱫᱤ ᱛᱷᱟᱨᱰ ᱯᱟᱨᱥᱚᱱ ᱥᱤᱝᱜᱩᱞᱟᱨ ᱢᱮᱱᱟᱭᱟ, ᱛᱷᱟᱨᱰ ᱯᱟᱨᱥᱚᱱ ᱥᱤᱝᱜᱩᱞᱟᱨ ᱢᱮᱱᱫᱚ he, she, it and ᱡᱟᱦᱟᱸ ᱜᱮ ᱢᱤᱫᱴᱟᱝ ᱧᱩᱛᱩᱢ, ᱡᱟᱦᱟᱸ ᱜᱮ ᱧᱩᱛᱩᱢ ᱦᱩᱭᱩᱜᱼᱟ, ᱡᱟᱦᱟᱸᱭ ᱜᱮ ᱢᱤᱫ ᱦᱚᱲᱮ ᱠᱟᱹᱢᱤ ᱠᱟᱱᱟ, ᱮᱱᱠᱷᱟᱱ ᱫᱚ ᱨᱤᱢᱮᱢᱵᱟᱨ ᱡᱟᱦᱟᱸ ᱣᱟᱨᱰ ᱦᱩᱭᱩᱜ ᱠᱟᱱᱟ ᱚᱱᱟ ᱞᱟᱥᱴ ᱨᱮᱫᱚ S ᱛᱟᱦᱮᱱ ᱠᱟᱱᱟ᱾ ᱱᱚᱣᱟ ᱫᱚ ᱡᱷᱚᱛᱚ ᱴᱮᱱᱥ ᱨᱮᱱᱟᱜ ᱪᱮᱯᱴᱟᱨ ᱨᱮᱱᱟᱜ ᱠᱤᱪᱷᱩ ᱡᱤᱱᱤᱥ ᱠᱟᱱᱟ᱾ ᱛᱚ ᱚᱱᱟ ᱴᱮᱱᱥ ᱨᱮᱱᱟᱜ ᱜᱮ ING ᱦᱚᱸᱵᱚᱱ ᱠᱚᱨᱟᱣ ᱫᱟ, that is the continuous form. ᱛᱚ ING ᱚᱞ ᱥᱚᱢᱚᱭ ᱫᱚ ᱱᱚᱝᱠᱟ ᱫᱚ ᱵᱟᱝ ᱦᱩᱭᱩᱜᱼᱟ, ᱞᱟᱭᱡᱤᱝ, this is wrong, ᱚᱱᱠᱟ ᱫᱚ ᱵᱟᱝ ᱦᱩᱭᱩᱜᱼᱟ᱾ ᱛᱟᱦᱞᱮ ᱚᱠᱟᱴᱟᱜ ᱡᱚᱛᱷᱟᱛᱟ? ᱯᱷᱟᱨᱥᱴ ᱚᱯᱷ ᱚᱞ, ᱡᱟᱦᱟᱸ ᱞᱟᱥᱴ ᱨᱮ S ᱢᱮᱱᱟᱜᱼᱟ, ᱚᱱᱟ ᱣᱟᱨᱰ ᱵᱚᱱ ᱠᱟᱴᱟᱣᱟ, because root word ᱫᱚ ᱦᱚᱸᱜᱼᱚ ᱱᱚᱰᱮ ᱫᱷᱟᱹᱵᱤᱡ ᱠᱟᱱᱟ, LIE, that is the root word. ᱛᱚ ᱨᱩᱴ ᱣᱟᱨᱰ ᱫᱷᱟᱹᱵᱤᱡ ᱵᱚᱱ ᱪᱟᱞᱟᱣ ᱮᱱᱟ᱾ ᱫᱮᱱ AIE ᱡᱟᱦᱟᱸ ᱢᱮᱱᱟᱜᱼᱟ, ᱠᱟᱴ, ᱳᱠᱮ, ᱭᱮ ᱯᱩᱨᱟᱹ ᱯᱩᱨᱤ ᱠᱟᱴ ᱦᱩᱭᱩᱜᱼᱟ᱾ ᱛᱚ ᱠᱟᱴ ᱯᱚᱨᱮ ᱪᱤᱠᱟᱹᱜᱼᱟ? ᱰᱟᱭᱨᱮᱠᱴᱞᱤ ᱠᱤ LING? ᱟᱦᱟᱸ, ᱚᱱᱠᱟ ᱦᱚᱸ ᱵᱟᱝ᱾ ᱤᱱᱥᱴᱮᱰ ᱚᱯᱷ IE, L ᱫᱚ ᱛᱟᱦᱮᱱ ᱠᱟᱱᱟ, ᱱᱚᱣᱟ ᱡᱟᱭᱜᱟ ᱨᱮ Y ᱚᱞᱚᱜ ᱠᱟᱱᱟ᱾ ᱠᱟᱹᱴᱤᱡ ᱰᱤᱯᱷᱟᱨᱮᱱᱴ ᱜᱮᱭᱟ, ᱨᱟᱭᱤᱴ? IE ᱫᱚ ᱛᱟᱦᱮᱱ ᱠᱷᱟᱱ ᱠᱟᱴ, ᱚᱱᱟ ᱡᱟᱭᱜᱟ ᱨᱮ Y, then write ING. Okay, ᱱᱚᱣᱟ ᱫᱚ ᱠᱤᱱᱛᱩ ᱦᱟᱱᱟ ᱡᱟᱦᱟᱸ ᱢᱤᱫᱴᱮᱱ ᱨᱩᱞ ᱛᱟᱦᱮᱸ ᱠᱟᱱᱟ, ᱟᱨ ᱢᱤᱫᱴᱮᱱ ᱵᱷᱤᱰᱤᱭᱳ ᱨᱮ ᱧᱮᱞ ᱟᱯᱮ, ᱞᱟᱥᱴ ᱨᱮ E ᱛᱟᱦᱮᱸ ᱞᱮᱱᱠᱷᱟᱱ ᱚᱱᱟ ᱫᱚ ᱠᱟᱴ ᱛᱟᱦᱮᱸ ᱠᱟᱱᱟ᱾ ᱳᱠᱮ, ᱰᱚᱵᱚᱞ E ᱛᱟᱦᱮᱸ ᱞᱮᱱᱠᱷᱟᱱ ᱵᱟᱱᱟᱨ ᱜᱮ ᱛᱟᱦᱮᱸ ᱠᱟᱱᱟ᱾ ᱱᱚᱰᱮ ᱦᱚᱸ ᱟᱹᱰᱤ ᱦᱚᱲ ᱞᱟᱹᱭᱟ ᱡᱮ E ᱢᱮᱱᱟᱜᱼᱟ, E ᱫᱚ ᱥᱤᱢᱯᱞᱤ ᱠᱟᱴ ᱦᱩᱭᱩᱜᱼᱟ, ᱠᱟᱴ ᱯᱚᱨᱮ ᱜᱮ ᱡᱟᱦᱟᱸ ING ᱜᱟᱱᱚᱜᱼᱟ, ᱵᱟᱴ ᱵᱟᱝ, ᱱᱚᱰᱮ ᱫᱚ ᱥᱩᱫᱷᱩ E ᱫᱚ ᱵᱟᱹᱱᱩᱜᱼᱟ, E ᱥᱟᱶᱛᱮ I ᱢᱮᱱᱟᱜᱼᱟ᱾ ᱱᱚᱣᱟ ᱠᱟᱹᱴᱤᱡ ᱯᱮ ᱯᱷᱚᱞᱳᱭᱟ, ᱥᱩᱫᱷᱩ ᱢᱟᱛᱨᱚ E ᱫᱚ ᱵᱟᱝ, IE ᱱᱚᱣᱟ ᱛᱟᱦᱮᱸ ᱞᱮᱱᱠᱷᱟᱱ ᱵᱟᱱᱟᱨ ᱜᱮ ᱠᱟᱴᱚᱜ ᱠᱟᱱᱟ, ᱚᱱᱟ ᱡᱟᱭᱜᱟ ᱨᱮ Y ᱮᱰᱚᱜ ᱠᱟᱱᱟ ᱮᱱᱰ ING᱾ Okay, ᱪᱚᱞᱚ ᱟᱨ ᱢᱤᱫᱴᱟᱝ ᱵᱚᱱ ᱴᱨᱟᱭ ᱞᱮᱜᱮ᱾ DIE, die, okay, ᱢᱟᱨ ᱡᱟᱣ, ᱰᱟᱭ᱾ ᱛᱚ that is the thing, that is also a verb, ᱚᱱᱟ ᱦᱚᱸ ᱢᱤᱫᱴᱟᱝ ᱠᱟᱹᱢᱤ ᱜᱮ ᱠᱟᱱᱟ᱾ ᱛᱚ IE ᱛᱟᱦᱮᱸ ᱞᱮᱱᱠᱷᱟᱱ ᱠᱟᱴ ᱤᱴ, D ᱫᱚ ᱛᱟᱦᱮᱱ ᱠᱟᱱᱟ, IE ᱡᱟᱭᱜᱟ ᱨᱮ Y and ING. Dying, ᱟᱵᱷᱤ ᱢᱟᱨ ᱨᱟᱦᱟ ᱦᱟᱭ, ᱱᱤᱛᱚᱜ ᱮ ᱜᱩᱡᱩᱜ ᱠᱟᱱᱟ, ᱰᱟᱭᱤᱝ᱾ ᱟᱨ ᱢᱤᱫᱴᱟᱝ ᱵᱚᱱ ᱧᱮᱞ ᱞᱮᱜᱮ, TIE᱾ Okay, I think you are just getting the hang of it. ᱜᱟᱱᱚᱜ ᱠᱟᱱᱟ᱾ ᱛᱚ IE, ᱴᱟᱭ ᱢᱚᱛᱞᱚᱵ ᱛᱚᱞ, ᱵᱟᱸᱫᱷᱱᱟ, IE ᱠᱟᱴ᱾ ᱱᱤᱛᱚᱜ ᱡᱩᱫᱤ ᱛᱚᱞ ᱫᱟᱭ, ᱱᱤᱛᱚᱜ ᱡᱩᱫᱤ ᱴᱟᱭ ᱫᱟᱭ, ᱮᱱᱠᱷᱟᱱ T, ᱛᱟᱨᱯᱚᱨᱮ Y, ING᱾ Okay, last ᱨᱮᱱᱟᱜ ᱵᱚᱱ ᱴᱨᱟᱭ ᱞᱮᱜᱮ᱾ ᱞᱟᱥᱴ ᱨᱮᱫᱚ Y already ᱢᱮᱱᱟᱜᱼᱟ, ᱮᱱᱠᱷᱟᱱ ᱪᱤᱠᱟᱹᱜᱼᱟ? Y ᱠᱤ ᱵᱚᱫᱚᱞ ᱠᱟᱛᱮ ᱱᱚᱝᱠᱟ ᱵᱚᱱ ᱚᱞᱟ? ᱢᱟᱱᱮ IE ᱛᱟᱦᱮᱸ ᱞᱮᱱᱠᱷᱟᱱ Y ᱦᱩᱭ ᱞᱮᱱᱟ, ᱛᱚ are we going to write like this? R, ᱛᱟᱨᱯᱚᱨᱮ I, ᱛᱟᱨᱯᱚᱨᱮ ᱱᱚᱝᱠᱟ? ᱱᱳ, ᱴᱟᱨᱜᱮᱴ ᱜᱮ ᱠᱟᱱᱟ Y, ᱤᱱᱟᱹ ᱛᱟᱭᱱᱚᱢ ING᱾ ᱛᱟᱦᱞᱮ this is also wrong, ᱩᱛᱱᱟ ᱥᱳᱪᱱᱟ ᱦᱤ ᱱᱟᱦᱤ, ᱩᱱᱟᱹᱜ ᱵᱷᱟᱵᱽᱱᱤ ᱨᱮᱱᱟᱜ ᱪᱤᱱᱛᱟᱹ ᱜᱮ ᱵᱟᱝ ᱠᱟᱱᱟ᱾ ᱡᱟᱦᱟᱸ ᱢᱮᱱᱟᱜᱼᱟ Y ᱫᱷᱟᱹᱵᱤᱡ ᱵᱚᱱ ᱚᱞ ᱞᱮᱜᱮ, ᱤᱱᱟᱹ ᱛᱟᱭᱱᱚᱢ ING᱾ So it will be trying. ᱛᱚ ᱤᱝᱞᱤᱥ ᱦᱚᱸ ᱢᱤᱫᱴᱟᱝ ᱤᱡᱤ ᱥᱟᱵᱡᱮᱠᱴ ᱜᱮ ᱠᱟᱱᱟ᱾ Please keep on trying, please keep on visiting my channel, and ᱡᱟᱦᱟᱸ ᱛᱤᱱᱟᱹᱜ ᱜᱮ ᱨᱩᱞᱥ ᱢᱮᱱᱟᱜᱼᱟ, ᱥᱟᱱᱛᱟᱲᱤ ᱨᱮᱱᱟᱜ ᱨᱩᱞᱥ, ᱤᱝᱞᱤᱥ ᱨᱮᱱᱟᱜ ᱨᱩᱞᱥ, ᱡᱷᱚᱛᱚ ᱜᱮᱵᱚᱱ ᱟᱹᱰᱤ ᱥᱚᱦᱞᱮ ᱛᱮᱵᱚᱱ ᱠᱚᱨᱟᱣ ᱫᱟᱲᱮᱭᱟᱜᱼᱟ᱾ Thank you.